ᱛᱟᱠᱚᱣᱟ, ᱚᱱᱟ ᱦᱚᱸ ᱥᱮᱴᱮᱨ ᱟᱠᱟᱱᱟ ᱱᱚᱜᱼᱚᱭ ᱡᱟᱦᱟᱸ ᱪᱮ ᱨᱟᱭᱨᱚᱝᱯᱩᱨ ᱞᱮᱠᱟᱱ ᱡᱟᱭᱜᱟ ᱨᱮ᱾ कहाँ से आए हो आप? हम रांची से आया। रांची से। ᱱᱩᱠᱩ ᱫᱚ ᱛᱟᱵᱚ ᱨᱟᱸᱪᱤ ᱥᱮ᱾ आप क्या लाए हो? जलपरी शो। जलपरी शो। टिकट रख रहे हैं? टिकट 100 रुपया है। 100 रुपया? हाँ। ᱦᱮᱸ᱾ ᱠᱷᱟᱴᱨᱟ ᱠᱷᱟᱴᱨᱟ ᱜᱟᱹᱰᱤ ᱧᱮᱞᱚᱜ ᱠᱟᱱᱟ ᱛᱟᱵᱚ, ᱱᱚᱣᱟ ᱠᱚᱜᱮ ᱱᱟᱦᱟᱜ ᱠᱚ ᱞᱟᱜᱟᱭᱟ᱾ ᱨᱮᱸ ᱨᱮᱸ ᱱᱚᱜᱼᱚ ᱱᱚᱣᱟ ᱜᱟᱹᱰᱤ ᱜᱮ ᱱᱟᱦᱟᱜ ᱥᱟᱰᱮᱭᱟ᱾ ᱱᱚᱜᱼᱚ ᱱᱚᱣᱟ ᱜᱟᱹᱰᱤ ᱧᱮᱧᱮᱞ ᱞᱟᱹᱜᱤᱫ ᱜᱮ ᱟᱹᱰᱤ ᱥᱚᱠᱛᱚ ᱵᱚ ᱦᱤᱡᱩᱜᱼᱟ ᱫᱤᱥᱚᱢ ᱦᱚᱲ ᱠᱚ᱾ ᱠᱷᱟᱴᱨᱟ ᱠᱷᱟᱴᱨᱟ ᱜᱟᱹᱰᱤ, ᱵᱟᱝ ᱫᱚ ᱞᱟᱭᱤᱴ ᱢᱮᱱᱟᱜ ᱪᱮ ᱪᱮᱫ ᱢᱮᱱᱟᱜ, ᱵᱚᱦᱚᱜ ᱦᱚᱸ ᱵᱚᱦᱚᱜ ᱧᱮᱞ ᱫᱟᱲᱮᱭᱟᱜ ᱠᱟᱱ ᱜᱮᱭᱟ ᱵᱚ᱾ ᱟᱨ ᱟᱹᱰᱤ ᱢᱟᱨᱟᱝ, ᱪᱮᱫ ᱞᱤᱧ ᱢᱮᱱᱟ, ᱩᱱᱫᱤᱱ ᱠᱚᱫᱚ ᱱᱟᱦᱟᱜ ᱵᱟᱭ ᱦᱮᱡ ᱵᱟᱲᱟ ᱟᱠᱟᱱᱟ ᱱᱩᱱᱟᱹᱜ ᱢᱟᱨᱟᱝᱟᱜ ᱫᱚ᱾ ᱛᱚ ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱟᱛᱮ ᱞᱤᱧ ᱦᱤᱡᱩᱜ ᱠᱟᱱᱟ᱾ ᱱᱤᱛᱚᱜ ᱱᱟᱦᱟᱜ ᱚᱰᱚᱠ ᱦᱩᱭ ᱟᱠᱟᱱᱟ ᱡᱟᱦᱟᱸ ᱪᱮ ᱨᱟᱭᱨᱚᱝᱯᱩᱨ ᱵᱟᱡᱟᱨ ᱛᱮ, ᱡᱟᱦᱟᱸ ᱪᱮ ᱫᱟᱨᱟᱭ ᱠᱟᱱᱟ ᱦᱤᱱᱫᱩ ᱠᱚᱣᱟᱜ ᱯᱟᱨᱟᱵᱽ, ᱡᱟᱦᱟᱸ ᱪᱮ ᱨᱚᱛᱷᱚ ᱡᱟᱛᱨᱟ ᱤᱫᱤ ᱠᱟᱛᱮ, ᱡᱟᱦᱟᱸ ᱪᱮ ᱢᱤᱱᱟ ᱵᱟᱡᱟᱨ ᱠᱷᱚᱱᱟᱜ ᱞᱟᱜᱟᱣᱼᱟ ᱡᱟᱣ ᱥᱮᱨᱢᱟ ᱞᱮᱠᱟᱜᱮ ᱱᱮᱥ ᱦᱚᱸ᱾ ᱛᱚ ᱧᱮᱞᱟᱵᱚᱱ ᱱᱚᱣᱟ ᱛᱮᱦᱮᱧᱟᱜ ᱵᱷᱤᱰᱤᱭᱳ ᱨᱮ ᱪᱮ ᱪᱮᱫ ᱪᱮᱫ ᱵᱟᱡᱟᱨ ᱠᱚ ᱱᱟᱦᱟᱜ ᱞᱟᱜᱟᱜ ᱠᱟᱱᱟ, ᱡᱟᱦᱟᱸ ᱞᱮᱠᱟ ᱩᱱᱫᱤᱱ ᱠᱚᱫᱚ ᱥᱟᱨᱠᱮᱥ ᱠᱚ ᱟᱨ ᱵᱟᱝ ᱱᱟᱦᱟᱜ ᱛᱟᱵᱚᱱ ᱚᱱᱠᱟᱜᱮ ᱢᱚᱛ ᱠᱟᱠᱩᱣᱟ ᱠᱚ ᱟᱨ ᱵᱟᱝ ᱡᱟᱦᱟᱸ ᱛᱤᱱᱟᱹᱜ ᱜᱮ ᱡᱷᱩᱞᱟ ᱠᱚ, ᱟᱠᱟᱦᱟᱜ ᱠᱚ, ᱚᱱᱟ ᱠᱚ ᱱᱟᱦᱟᱜ ᱟᱹᱜᱩᱭᱟᱠᱚ ᱟᱨ ᱵᱟᱝ ᱱᱟᱦᱟᱜ ᱛᱟᱵᱚᱱ ᱞᱟᱜᱟᱣᱼᱟ᱾ ᱟᱫᱚ ᱧᱮᱞᱟᱵᱚᱱ ᱱᱚᱣᱟ ᱛᱮᱦᱮᱧᱟᱜ ᱵᱷᱤᱰᱤᱭᱳ ᱨᱮᱦᱚᱸ ᱡᱮ ᱪᱮᱫ ᱪᱮᱫ ᱫᱚᱠᱟᱱ ᱵᱟᱡᱟᱨ ᱠᱚ ᱱᱟᱦᱟᱜ ᱠᱚ ᱞᱟᱜᱟᱣ ᱟᱠᱟᱜᱼᱟ ᱟᱨ ᱵᱟᱝ ᱱᱟᱦᱟᱜ ᱠᱚ ᱞᱟᱜᱟᱣᱮᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱨᱟᱭᱨᱚᱝᱯᱩᱨ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱟᱨ ᱱᱚᱜᱼᱚᱭ ᱱᱚᱝᱠᱟ ᱱᱤᱛᱚᱜ ᱫᱚ ᱯᱩᱨᱟᱹᱯᱩᱨᱤ ᱱᱟᱦᱟᱜ ᱥᱮᱴᱮᱨ ᱩᱛᱟᱹᱨ ᱮᱱᱟ ᱵᱚ ᱡᱟᱦᱟᱸ ᱥᱮ ᱨᱟᱭᱨᱚᱝᱯᱩᱨ᱾ ᱱᱚᱣᱟ ᱫᱚ ᱱᱟᱦᱟᱜ ᱛᱟᱵᱚᱱ ᱵᱞᱚᱠ ᱯᱩᱲᱤᱭᱟ, ᱢᱮᱱᱫᱚ ᱡᱟᱦᱟᱸ ᱥᱮ ᱣᱚᱢᱮᱱᱥ ᱠᱚᱞᱮᱡᱽ ᱢᱮᱱᱟᱜ ᱟᱠᱟᱫ, ᱚᱱᱟ ᱣᱚᱢᱮᱱᱥ ᱠᱚᱞᱮᱡᱽ ᱥᱟᱢᱱᱟ ᱨᱮᱜᱮ ᱢᱮᱱᱟᱜ ᱟᱠᱟᱫ ᱛᱟᱵᱚᱱ ᱱᱚᱣᱟ ᱯᱩᱲᱤᱭᱟ ᱫᱚ᱾ ᱟᱫᱚ ᱱᱚᱜᱼᱚ ᱱᱚᱝᱠᱟ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱵᱮᱱᱟᱣ ᱠᱚᱫᱚ ᱯᱩᱨᱟᱹ ᱡᱳᱨᱥᱳᱨ ᱜᱮ ᱱᱟᱦᱟᱜ ᱠᱚ ᱪᱟᱹᱞᱩ ᱟᱠᱟᱫ ᱛᱟᱵᱚᱱ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱥᱮ ᱱᱚᱰᱮ ᱰᱷᱤᱞᱟᱹᱝ ᱢᱮᱱᱟᱜ ᱟᱠᱟᱫ, ᱟᱠᱟᱦᱟᱜ ᱢᱮᱱᱟᱜ ᱟᱠᱟᱫ, ᱥᱟᱶᱛᱮ ᱦᱟᱸᱰᱮ ᱦᱚᱸ ᱛᱟᱵᱚᱱ ᱦᱟᱱᱮ ᱯᱮ ᱧᱮᱞ ᱫᱟᱲᱮᱭᱟᱜ ᱠᱟᱱ ᱜᱮᱭᱟ, ᱦᱟᱱᱮ ᱯᱩᱨᱟᱹ ᱢᱟᱱᱮ ᱵᱮᱱᱟᱣ ᱪᱟᱹᱞᱩ ᱟᱠᱟᱱᱟ, ᱯᱩᱨᱟᱹ ᱢᱟᱱᱮ ᱵᱤᱰᱟᱹᱣᱮᱫᱼᱟ ᱠᱚ ᱪᱮᱫ ᱞᱮᱠᱟ ᱟᱹᱪᱩᱨᱚᱜ ᱠᱟᱱᱟ, ᱦᱮᱸ ᱥᱮ᱾ ᱟᱨ ᱚᱱᱮ ᱚᱱᱛᱮ ᱱᱟᱜ ᱠᱚ ᱯᱩᱨᱟᱹ ᱚᱱᱛᱮ ᱥᱩᱨ ᱥᱮᱫ ᱱᱟᱜ ᱠᱚ ᱤᱫᱤᱭᱮᱫᱼᱟ ᱛᱟᱵᱚᱱ ᱚᱱᱟ ᱫᱩᱲᱩᱵᱟᱜ ᱵᱟᱠᱷᱨᱟ ᱠᱚ᱾ ᱟᱨᱦᱚᱸ ᱚᱱᱠᱟ ᱜᱮ ᱱᱟᱜ ᱛᱟᱵᱚᱱ ᱟᱹᱰᱤ ᱠᱩᱨᱩᱢᱩᱴᱩ ᱜᱮ ᱱᱟᱜ ᱠᱚ ᱪᱷᱩᱴᱟᱹᱣ ᱟᱠᱟᱱᱟ᱾ ᱟᱫᱚ ᱫᱮᱞᱟ ᱧᱮᱞ ᱞᱮᱜᱮ ᱵᱚᱱ᱾ ᱜᱟᱹᱰᱤ ᱱᱤᱛᱚᱜ ᱫᱚ ᱱᱟᱦᱟᱜ ᱵᱷᱤᱛᱤᱨ ᱥᱮᱫ ᱱᱟᱦᱟᱜ ᱤᱧ ᱤᱫᱤ ᱧᱚᱜᱮᱫ ᱯᱮᱭᱟ᱾ ᱤᱭᱟᱹ ᱠᱟᱛᱮ ᱢᱟ ᱱᱟᱦᱟᱜ ᱵᱟᱠᱚ ᱫᱮᱡ ᱦᱚᱪᱚᱣᱟᱜᱼᱟ, ᱱᱤᱛᱚᱜ ᱠᱟᱹᱴᱤᱡ ᱫᱮᱡ ᱧᱚᱜ ᱦᱩᱭᱩᱜᱼᱟ, ᱠᱟᱹᱴᱤᱡ ᱧᱮᱞ ᱧᱚᱜᱟ ᱵᱚᱱ᱾ ᱠᱟᱹᱴᱤᱡ ᱧᱮᱞ ᱧᱚᱜ ᱯᱮ ᱛᱟᱵᱚᱱ, ᱱᱚᱜᱼᱚᱭ ᱱᱚᱝᱠᱟ ᱢᱮᱱᱟᱜ ᱟᱠᱟᱜᱼᱟ, ᱵᱟᱭ ᱪᱩᱨᱩᱜ ᱠᱟᱱᱟ ᱛᱚ᱾ ᱦᱮᱸ, ᱵᱮᱥ ᱱᱟᱦᱤ ᱦᱳᱜᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱝᱠᱟ ᱱᱟᱦᱟᱜ ᱢᱮᱱᱟᱜ ᱟᱠᱟᱜᱼᱟ᱾ ᱱᱚᱰᱮ ᱫᱚ ᱠᱟᱹᱴᱤᱡ ᱫᱩᱲᱩᱵᱟᱜ ᱠᱚ, ᱱᱚᱰᱮ ᱵᱟᱨ ᱦᱚᱲ ᱜᱟᱱ ᱠᱟᱛᱮ ᱫᱚ ᱱᱟᱦᱟᱜ ᱱᱚᱰᱮ ᱫᱩᱲᱩᱵ ᱜᱟᱱᱚᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱵᱟᱨ ᱦᱚᱲ ᱱᱚᱰᱮ ᱫᱩᱲᱩᱵ ᱠᱟᱛᱮ ᱯᱩᱨᱟᱹ ᱱᱚᱣᱟ ᱫᱚ ᱱᱟᱦᱟᱜ ᱛᱟᱵᱚᱱ ᱰᱟᱱᱥᱟᱭ, ᱵᱨᱮᱠ ᱰᱟᱱᱥ ᱡᱟᱦᱟᱸ ᱠᱚ ᱢᱮᱱᱮᱫᱼᱟ, ᱱᱮᱛᱟᱨ ᱱᱟᱦᱟᱜ ᱚᱞ ᱟᱠᱟᱱ ᱜᱮᱭᱟ, ᱦᱟᱱᱛᱮ ᱱᱟᱛᱮ ᱟᱹᱪᱩᱨᱚᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚᱭ ᱱᱚᱝᱠᱟ ᱱᱚᱣᱟ ᱠᱚᱨᱮ ᱢᱮᱥᱤᱱ ᱠᱚ ᱢᱮᱱᱟᱜ ᱟᱠᱟᱜᱼᱟ᱾ ᱱᱚᱰᱮ ᱟᱹᱰᱤ ᱜᱟᱱ ᱜᱮ ᱢᱮᱱᱟᱜ ᱟᱠᱟᱜᱼᱟ, ᱢᱮᱱ ᱞᱮᱠᱷᱟᱱ ᱫᱚ ᱪᱟᱨᱴᱤ ᱠᱟᱛᱮ ᱢᱮᱱᱟᱜ ᱟᱠᱟᱜᱼᱟ᱾ 4 ᱫᱩᱱᱤ 8, 4 ᱛᱤᱨᱤ 12, 4 ᱪᱚᱠ 16ᱴᱤ ᱴᱳᱴᱟᱞ ᱢᱮᱱᱟᱜ ᱟᱠᱟᱜᱼᱟ ᱱᱚᱰᱮ᱾ ᱟᱨ ᱯᱩᱨᱟᱹ ᱱᱟᱦᱟᱜ ᱡᱟᱦᱟᱸ ᱪᱮ ᱯᱩᱨᱟᱹ ᱰᱟᱱᱥ, ᱯᱩᱨᱟᱹ ᱦᱟᱱᱛᱮ ᱱᱟᱛᱮ ᱯᱩᱨᱟᱹ ᱟᱹᱪᱩᱨᱚᱜᱼᱟ, ᱯᱩᱨᱟᱹ ᱨᱟᱣᱩᱱᱰ ᱛᱮ ᱱᱚᱣᱟ ᱟᱹᱪᱩᱨᱚᱜᱼᱟ ᱞᱟᱛᱟᱨᱟᱜ, ᱱᱚᱣᱟ ᱠᱚᱫᱚ ᱯᱩᱨᱟᱹ ᱦᱟᱱᱛᱮ ᱱᱟᱛᱮᱜᱼᱟ, ᱯᱩᱨᱟᱹ ᱢᱟᱱᱮ ᱤᱱᱡᱚᱭᱟᱠᱚ ᱱᱚᱣᱟ ᱨᱮ, ᱟᱹᱰᱤ ᱵᱷᱮᱜᱟᱨ, ᱧᱮᱞ ᱟᱠᱟᱫ ᱜᱮᱭᱟ ᱯᱮ ᱟᱨ ᱪᱮᱫ᱾ ᱟᱨ ᱱᱤᱛᱚᱜ ᱱᱟᱦᱟᱜ ᱵᱚᱱ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱫᱚ ᱱᱟᱦᱟᱜ ᱡᱟᱦᱟᱸ ᱥᱮ ᱰᱷᱚᱸᱜᱟ ᱠᱟᱱᱟ, ᱱᱚᱜᱼᱚᱭ ᱱᱟᱦᱟᱜ ᱧᱮᱞ ᱫᱟᱲᱮᱭᱟᱜ ᱠᱟᱱᱟ ᱡᱟᱦᱟᱸ ᱥᱮ ᱰᱨᱟᱜᱚᱱ ᱰᱟᱭᱱᱮᱥᱚᱨ ᱨᱮᱱᱟᱜ ᱡᱟᱦᱟᱸ ᱥᱮ ᱱᱚᱣᱟ ᱫᱚ ᱱᱟᱦᱟᱜ ᱰᱷᱚᱸᱜᱟ ᱠᱟᱱᱟ᱾ ᱟᱹᱰᱤ ᱜᱟᱱ ᱜᱮ ᱱᱟᱦᱟᱜ ᱠᱚ ᱫᱩᱲᱩᱵᱼᱟ, ᱧᱮᱞ ᱫᱟᱲᱮᱭᱟᱜ ᱠᱟᱱ ᱜᱮᱭᱟ ᱵᱚ᱾ ᱟᱨ ᱟᱹᱰᱤ ᱢᱟᱨᱟᱝ ᱡᱟᱦᱟᱸ ᱥᱮ ᱱᱚᱣᱟ ᱫᱚ ᱱᱟᱦᱟᱜ ᱡᱟᱦᱟᱸ ᱥᱮ ᱟᱠᱟᱜᱼᱟ ᱱᱚᱜᱼᱚᱭ ᱱᱚᱝᱠᱟ ᱛᱟᱵᱚᱱ, ᱦᱮᱸᱥᱮ᱾ ᱟᱨ ᱪᱮᱫ ᱞᱤᱧ ᱢᱮᱱᱟ, ᱩᱱᱫᱤᱱ ᱠᱚᱫᱚ ᱱᱟᱦᱟᱜ ᱵᱟᱭ ᱦᱮᱡ ᱵᱟᱲᱟ ᱟᱠᱟᱱᱟ ᱱᱩᱱᱟᱹᱜ ᱢᱟᱨᱟᱝᱟᱜ ᱫᱚ᱾ ᱛᱚ ᱱᱮᱥ ᱱᱚᱣᱟ 2026 ᱨᱮᱫᱚ ᱚᱱᱟ ᱦᱚᱸ ᱱᱚᱣᱟ ᱨᱟᱭᱨᱚᱝᱯᱩᱨ ᱡᱟᱦᱟᱸ ᱪᱮ ᱱᱚᱣᱟ ᱨᱚᱛᱷᱚ ᱡᱟᱛᱨᱟ ᱱᱮᱥᱟᱜ ᱨᱮᱫᱚ ᱡᱟᱦᱟᱸ ᱟᱹᱰᱤ ᱢᱟᱨᱟᱝᱟᱜ ᱜᱮ ᱱᱟᱦᱟᱜ ᱱᱮᱥ ᱫᱚ ᱱᱟᱦᱟᱜ ᱠᱚ ᱟᱹᱜᱩ ᱥᱮᱴᱮᱨ ᱟᱠᱟᱫ ᱛᱟᱵᱚᱱ, ᱟᱹᱰᱤ ᱵᱷᱮᱜᱟᱨ ᱱᱟᱦᱟᱜ ᱠᱚ ᱤᱱᱡᱚᱭᱟ᱾ ᱡᱟᱦᱟᱸ ᱪᱮ ᱱᱚᱣᱟ ᱰᱷᱚᱸᱜᱟ ᱨᱮᱫᱚ ᱱᱟᱦᱟᱜ ᱛᱟᱵᱚᱱ, ᱟᱪᱪᱷᱟ, ᱱᱚᱣᱟ ᱡᱷᱩᱞᱟ ᱰᱷᱚᱸᱜᱟ ᱨᱮᱫᱚ, ᱦᱮᱸ ᱪᱮ᱾ ᱟᱨ ᱱᱚᱣᱟ ᱥᱟᱭᱤᱰ ᱨᱮᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱡᱟᱦᱟᱸ ᱪᱮ ᱱᱚᱰᱮ ᱫᱚ ᱱᱟᱦᱟᱜ ᱛᱟᱵᱚᱱ, ᱡᱟᱦᱟᱸ ᱪᱮ ᱱᱚᱜᱼᱚᱭ, ᱪᱮᱫ ᱞᱤᱧ ᱢᱮᱱᱟ, ᱵᱨᱮᱠ ᱰᱟᱱᱥ ᱱᱚᱰᱮ ᱱᱟᱦᱟᱜ ᱢᱮᱱᱟᱜ ᱟᱠᱟᱫ᱾ ᱱᱚᱜᱼᱚᱭ 16ᱴᱤ ᱢᱮᱱᱟᱜ ᱟᱠᱟᱫ ᱴᱳᱴᱟᱞ᱾ ᱢᱤᱫᱴᱟᱝ ᱨᱮ ᱱᱚᱜᱼᱚᱭ ᱵᱟᱨ ᱦᱚᱲ ᱠᱟᱛᱮ ᱱᱟᱦᱟᱜ ᱠᱚ ᱫᱩᱲᱩᱵᱼᱟ ᱟᱨ ᱯᱩᱨᱟᱹ ᱱᱟᱦᱟᱜ ᱛᱟᱵᱚᱱ ᱦᱟᱱᱛᱮ ᱱᱟᱛᱮ ᱟᱹᱪᱩᱨᱚᱜᱼᱟ, ᱯᱩᱨᱟᱹ ᱱᱟᱦᱟᱜ ᱠᱚ ᱤᱱᱡᱚᱭᱟ᱾ ᱟᱨ ᱱᱚᱜᱼᱚ ᱱᱚᱝᱠᱟ ᱯᱩᱨᱟᱹ ᱨᱮᱰᱤ ᱨᱮ ᱢᱮᱱᱟᱜ ᱟᱠᱟᱫ ᱠᱚᱣᱟ, ᱱᱚᱜᱼᱚᱭ ᱥᱟᱢᱟᱱ ᱠᱚ ᱟᱹᱜᱩ ᱟᱛᱮᱫ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱥᱮᱱᱟᱜ ᱛᱟᱵᱚᱱ ᱡᱷᱩᱞᱟ, ᱧᱮᱞ ᱫᱟᱲᱮᱭᱟᱜ ᱠᱟᱱ ᱜᱮᱭᱟ ᱯᱮ ᱟᱠᱟᱦᱟᱜ ᱪᱮ 14, 15, 16ᱴᱤ ᱱᱟᱦᱟᱜ ᱛᱟᱵᱚᱱ ᱛᱟᱦᱮᱱᱟ ᱟᱨ ᱟᱹᱪᱩᱨᱚᱜᱼᱟ᱾ ᱡᱟᱦᱟᱸ ᱪᱮ ᱡᱷᱩᱞᱟ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱱᱤᱛᱚᱜ ᱡᱟᱦᱟᱸ ᱪᱮ ᱠᱟᱹᱢᱤ ᱠᱚᱨᱮ ᱜᱮ ᱢᱮᱱᱟᱜ ᱟᱠᱟᱫ ᱠᱚᱣᱟ ᱛᱟᱵᱚᱱ ᱠᱟᱹᱢᱤᱭᱟᱱ ᱠᱚᱲᱟ ᱠᱚ ᱚᱱᱟ ᱠᱚᱨᱮ᱾ ᱟᱨ ᱱᱚᱜᱼᱚ ᱱᱚᱝᱠᱟ ᱡᱟᱦᱟᱸ ᱪᱮ ᱤᱱᱡᱚᱭ ᱢᱟ ᱱᱮᱥ ᱦᱚᱸ ᱱᱚᱣᱟ 2026 ᱨᱮ᱾ ᱡᱟᱦᱟᱸ ᱪᱷᱩᱴᱟᱹᱣ ᱟᱠᱟᱱᱟ ᱠᱚ ᱱᱚᱰᱮ ᱦᱚᱸ ᱯᱩᱨᱟᱹ ᱨᱟᱠᱟᱵ ᱠᱚ ᱱᱟᱦᱟᱜ ᱠᱚ ᱪᱷᱩᱴᱟᱹᱣ ᱟᱠᱟᱱᱟ ᱛᱟᱵᱚᱱ᱾ ᱚᱱᱟ ᱢᱟ ᱨᱟᱠᱟᱵ ᱦᱩᱭᱩᱜ ᱜᱮᱭᱟ ᱪᱮ, ᱢᱟᱱᱮ ᱥᱮᱴᱤᱝ ᱦᱩᱭᱩᱜᱼᱟ ᱪᱮ ᱱᱟᱦᱟᱜ᱾ ᱫᱮᱡ ᱵᱟᱲᱟ ᱟᱠᱟᱱ ᱜᱮᱭᱟ ᱱᱟᱦᱟᱜ ᱯᱮ ᱛᱟᱨᱟ ᱠᱚᱢᱟ, ᱩᱱᱠᱩ ᱢᱟ ᱱᱟᱦᱟᱜ ᱯᱮ ᱴᱷᱤᱠᱟᱹ ᱟᱠᱟᱫᱼᱟ ᱪᱮᱫ ᱞᱮᱠᱟ ᱵᱩᱡᱷᱟᱹᱜᱼᱟ ᱮᱱᱛᱮᱫ᱾ ᱟᱨ ᱱᱤᱛᱚᱜ ᱱᱟᱦᱟᱜ ᱢᱮᱱᱟᱜ ᱟᱠᱟᱫ ᱵᱚᱱᱟ ᱡᱟᱦᱟᱸ ᱪᱮ ᱪᱮᱫ ᱞᱤᱧ ᱢᱮᱱᱟ, ᱡᱚᱛᱚ ᱠᱷᱚᱱ ᱟᱴᱨᱟᱠᱴᱤᱵᱷ ᱡᱟᱦᱟᱸ ᱪᱮ ᱢᱩᱠᱷᱭᱚ ᱟᱠᱚᱨᱥᱚᱬ, ᱡᱟᱦᱟᱸ ᱪᱮ ᱢᱚᱱᱳᱨᱚᱧᱡᱚᱱ ᱞᱮᱠᱟᱱ ᱡᱤᱱᱤᱥ ᱫᱚ ᱦᱩᱭᱩᱜ ᱠᱟᱱᱟ ᱡᱟᱦᱟᱸ ᱪᱮ ᱢᱟᱱᱮ ᱢᱚᱛ ᱠᱟ ᱠᱩᱣᱟ, ᱚᱱᱟ ᱦᱚᱸ ᱥᱮᱴᱮᱨ ᱟᱠᱟᱱᱟ ᱱᱚᱜᱼᱚᱭ ᱡᱟᱦᱟᱸ ᱪᱮ ᱨᱟᱭᱨᱚᱝᱯᱩᱨ ᱞᱮᱠᱟᱱ ᱡᱟᱭᱜᱟ ᱨᱮ᱾ ᱟᱨ ᱯᱨᱚᱛᱮᱠ ᱵᱚᱨᱥᱚ ᱜᱮ ᱱᱟᱦᱟᱜ ᱛᱟᱵᱚᱱ ᱡᱟᱦᱟᱸ ᱪᱮ ᱞᱟᱜᱟᱣ ᱠᱟᱱᱟ ᱱᱚᱜᱼᱚᱭ ᱢᱚᱛ ᱠᱟ ᱠᱩᱣᱟ, ᱯᱩᱨᱟᱹ ᱱᱟᱦᱟᱜ ᱠᱚ ᱪᱷᱩᱴᱟᱹᱣ ᱱᱟᱦᱟᱜ ᱠᱚ ᱪᱟᱹᱞᱩ ᱟᱠᱟᱱᱟ᱾ ᱱᱚᱰᱮ ᱵᱚᱱ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ ᱡᱳᱜᱮᱥᱚᱨ ᱫᱟ᱾ ᱟᱹᱰᱤ ᱢᱟᱱᱮ ᱠᱟᱹᱢᱤ ᱠᱩᱨᱩᱢᱩᱴᱩ ᱨᱮᱜᱮ ᱱᱟᱦᱟᱜ ᱢᱮᱱᱟᱜ ᱟᱠᱟᱫ ᱠᱚᱣᱟ᱾ ᱟᱨ ᱱᱚᱣᱟ ᱪᱷᱟᱲᱟ ᱱᱚᱜᱼᱚᱭ ᱜᱟᱹᱰᱤ ᱠᱚ ᱱᱟᱦᱟᱜ ᱢᱮᱱᱟᱜ ᱟᱠᱟᱫᱼᱟ, ᱥᱟᱶᱛᱮ ᱡᱟᱦᱟᱸ ᱪᱮ ᱱᱚᱰᱮ ᱡᱟᱦᱟᱸ ᱱᱚᱣᱟ ᱥᱩᱯᱟᱨ ᱰᱨᱟᱜᱚᱱ ᱴᱨᱮᱱ ᱱᱟᱦᱟᱜ ᱢᱮᱱᱟᱜ ᱟᱠᱟᱫᱼᱟ, ᱱᱚᱰᱮ ᱫᱚ ᱧᱮᱞ ᱫᱟᱲᱮᱭᱟᱜ ᱠᱟᱱ ᱜᱮᱭᱟ ᱵᱚᱱ᱾ जलपरी भी आया। जलपरी? हाँ। कहाँ से आए हो आप? हम रांची से आया। रांची से। ᱱᱩᱠᱤᱱ ᱫᱚ ᱛᱟᱵᱚ ᱨᱟᱸᱪᱤ ᱥᱮ᱾ आप क्या लाए हो? जलपरी शो। जलपरी शो। अच्छा, कहाँ पर? वो देखिए, वो आगे लग रहा है। आगे में? हाँ, बड़ा नौका का बगल में। अच्छा, कितना टिकट रख रहे हैं? टिकट 100 रुपया है। 100 रुपया? हाँ। हाँ। विदेशी लड़की है। विदेशी लड़की? हाँ, इंडोनेशिया का लड़की। ᱟᱪᱪᱷᱟ, ᱱᱚᱜᱼᱚ ᱱᱚᱝᱠᱟ ᱛᱟᱵᱚᱱ ᱦᱟᱸᱜ ᱠᱤᱱ ᱞᱟᱹᱭ ᱠᱮᱜᱼᱟ, ᱦᱮᱸ ᱥᱮ, 100 ᱴᱟᱠᱟ ᱴᱤᱠᱤᱴ ᱱᱟᱦᱟᱜ, ᱦᱤᱡᱩᱜ ᱯᱮ ᱟᱨ ᱯᱩᱨᱟᱹ ᱤᱱᱡᱚᱭ ᱛᱟᱵᱚᱱ ᱯᱮ ᱱᱟᱦᱟᱜ᱾ ᱯᱷᱩᱞ ᱤᱱᱡᱚᱭ᱾ ᱦᱮᱸ, ᱯᱷᱩᱞ ᱤᱱᱡᱚᱭ, ᱦᱮᱸ᱾ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱠᱤᱱ ᱞᱟᱹᱭ ᱠᱮᱜᱼᱟ᱾ ᱨᱟᱸᱪᱤ ᱠᱷᱚᱱᱟᱜ ᱠᱤᱱ ᱥᱮᱴᱮᱨ ᱟᱠᱟᱱᱟ, ᱥᱟᱨᱦᱟᱣ ᱠᱤᱱᱟ ᱵᱚ ᱞᱟᱹᱭ ᱠᱮᱜᱼᱟ ᱱᱟᱦᱟᱜ ᱠᱤᱱ᱾ ᱟᱨ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱪᱮ ᱱᱚᱣᱟ ᱫᱚ ᱱᱟᱦᱟᱜ ᱡᱟᱦᱟᱸ ᱚᱸᱰᱮ ᱱᱟᱦᱟᱜ ᱞᱟᱜᱟᱣᱟ, ᱚᱱᱟ ᱪᱚᱴ ᱨᱮ ᱡᱟᱦᱟᱸ ᱱᱟᱦᱟᱜ ᱵᱚ ᱧᱮᱞᱮᱜᱼᱟ, ᱚᱸᱰᱮ ᱱᱟᱦᱟᱜ ᱱᱚᱣᱟ ᱫᱚ ᱱᱟᱦᱟᱜ ᱨᱟᱠᱟᱵᱚᱜᱼᱟ ᱡᱚᱛᱚ᱾ ᱟᱨ ᱪᱮᱫ ᱞᱤᱧ ᱢᱮᱱᱟ, ᱡᱟᱦᱟᱸ ᱱᱚᱣᱟ 13, 14 ᱢᱟᱹᱪᱞᱟᱹ ᱱᱟᱦᱟᱜ ᱵᱚ ᱢᱮᱱᱮᱜᱼᱟ, ᱡᱷᱩᱞᱟᱹ ᱱᱟᱦᱟᱜ ᱵᱚ ᱢᱮᱱᱮᱜᱼᱟ, ᱚᱸᱰᱮ ᱱᱟᱦᱟᱜ ᱱᱚᱣᱟ ᱫᱚ ᱞᱟᱜᱟᱣᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱱᱟᱯᱟᱭ ᱜᱮ ᱱᱟᱦᱟᱜ ᱱᱚᱣᱟ ᱠᱚᱫᱚ ᱡᱚᱛᱚ ᱱᱚᱰᱮ ᱱᱟᱦᱟᱜ ᱥᱮᱴᱤᱝᱚᱜᱼᱟ ᱛᱟᱵᱚᱱ, ᱡᱚᱛᱚ ᱚᱸᱰᱮ ᱱᱟᱦᱟᱜ ᱞᱟᱜᱟᱜᱼᱟ᱾ ᱱᱚᱣᱟ ᱠᱚᱫᱚ ᱡᱟᱦᱟᱱᱟᱜ ᱵᱚ ᱧᱮᱞᱮᱜᱼᱟ, ᱦᱮᱸ ᱥᱮ, ᱱᱚᱣᱟ ᱠᱚᱫᱚ ᱟᱹᱰᱤ ᱜᱟᱱ ᱜᱮ ᱱᱟᱦᱟᱜ ᱢᱮᱱᱟᱜ ᱟᱠᱟᱫ, ᱱᱚᱰᱮ ᱱᱟᱦᱟᱜ ᱵᱚ ᱧᱮᱞ ᱫᱟᱲᱮᱭᱟᱜ ᱠᱟᱱ᱾ ᱥᱩᱯᱟᱨ ᱰᱨᱟᱜᱚᱱ ᱴᱨᱮᱱ ᱠᱟᱱᱟ ᱱᱚᱣᱟ ᱫᱚ᱾ ᱟᱨ ᱱᱚᱜᱼᱚᱭ ᱱᱚᱝᱠᱟ ᱡᱟᱦᱟᱸ ᱪᱮ ᱠᱟᱹᱢᱤ ᱠᱩᱨᱩᱢᱩᱴᱩ ᱨᱮᱜᱮ ᱱᱟᱦᱟᱜ ᱢᱮᱱᱟᱜ ᱟᱠᱟᱫ ᱠᱚᱣᱟ᱾ ᱧᱮᱞ ᱫᱟᱲᱮᱭᱟᱜ ᱠᱟᱱ ᱜᱮᱭᱟ ᱱᱟᱦᱟᱜ ᱵᱚ, ᱟᱹᱰᱤ ᱢᱟᱨᱟᱝ ᱛᱮᱜᱮ ᱱᱟᱦᱟᱜ ᱛᱟᱵᱚᱱ ᱱᱚᱰᱮ ᱴᱨᱮᱱ ᱜᱟᱹᱰᱤ ᱱᱚᱰᱮ ᱫᱟᱹᱲ ᱟᱹᱪᱩᱨᱚᱜᱼᱟ᱾ ᱟᱹᱰᱤ ᱱᱟᱯᱟᱭ ᱜᱮ ᱤᱱᱡᱚᱭ᱾ कंप्लीट होगा कि नहीं? हैं? कब से चालू होगा? हैं? कल से? 16 तारीख को। ᱟᱪᱪᱷᱟ, ᱚᱱᱠᱟ ᱛᱟᱵᱚᱱ ᱞᱟᱹᱭ ᱠᱮᱜᱼᱟ ᱱᱟᱦᱟᱜ ᱠᱤᱱ, ᱡᱟᱦᱟᱸ ᱪᱮ ᱪᱟᱹᱞᱩᱜᱼᱟ ᱜᱟᱯᱟ ᱠᱷᱚᱱ, ᱟᱨ ᱦᱟᱱᱟ ᱫᱚ ᱱᱟᱦᱟᱜ ᱛᱟᱵᱚᱱ ᱡᱟᱦᱟᱸ ᱪᱮ 16 ᱛᱟᱹᱨᱤᱠᱷ ᱠᱷᱚᱱᱟᱜ ᱪᱟᱹᱞᱩᱜᱼᱟ, ᱠᱚᱢᱯᱞᱤᱴᱚᱜ ᱜᱮᱭᱟ ᱱᱟᱦᱟᱜ ᱤᱱᱟᱹᱜ ᱛᱮᱫᱚ᱾ ᱟᱨ ᱱᱚᱣᱟ ᱫᱚ ᱱᱟᱦᱟᱜ ᱠᱚᱢᱯᱞᱤᱴ ᱞᱮᱠᱟ ᱠᱚᱢᱯᱞᱤᱴ ᱟᱠᱟᱱᱟ, ᱠᱷᱟᱹᱞᱤ ᱠᱤᱪᱷᱩ ᱜᱟᱱ ᱱᱟᱦᱟᱜ ᱱᱟᱥᱮ ᱪᱷᱚᱲᱮ ᱠᱷᱚᱱᱟᱜ ᱥᱟᱨᱮᱡ ᱧᱚᱜ ᱟᱠᱟᱱᱟ, ᱤᱱᱠᱟᱹ ᱫᱷᱟᱨᱟ᱾ ᱟᱨ ᱟᱹᱰᱤ ᱠᱩᱨᱩᱢᱩᱴᱩ ᱠᱚᱨᱮ ᱜᱮ ᱱᱟᱦᱟᱜ ᱢᱮᱱᱟᱜ ᱟᱠᱟᱫ ᱠᱚᱣᱟ, ᱪᱮ ᱱᱚᱣᱟ ᱠᱚ ᱱᱟᱦᱟᱜ ᱟᱹᱰᱤ ᱥᱚᱠᱛᱚ ᱢᱮᱦᱱᱚᱛ ᱯᱟᱲᱟᱜᱼᱟ, ᱚᱱᱟ ᱠᱷᱟᱹᱛᱤᱨ ᱟᱹᱰᱤ ᱢᱟᱲᱟᱝ ᱠᱷᱚᱱ ᱜᱮ ᱱᱟᱦᱟᱜ ᱠᱚ ᱪᱷᱩᱴᱟᱹᱣ ᱟᱠᱟᱱᱟ ᱛᱟᱵᱚᱱ᱾ ᱟᱨ ᱱᱚᱜᱼᱚᱭ ᱱᱚᱝᱠᱟ ᱯᱩᱨᱟᱹ ᱱᱤᱛᱚᱜ ᱦᱚᱸ ᱪᱮᱛᱟᱱ ᱠᱚᱨᱮ ᱜᱮ, ᱥᱟᱶᱛᱮ ᱱᱚᱝᱠᱟ ᱞᱟᱛᱟᱨ ᱠᱚᱨᱮ ᱯᱩᱨᱟᱹ ᱠᱚ ᱪᱷᱩᱴᱟᱹᱣ ᱟᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱪᱮ ᱱᱚᱜᱼᱚ ᱱᱚᱣᱟ ᱜᱟᱹᱰᱤ ᱠᱚ ᱱᱟᱦᱟᱜ ᱠᱚ ᱞᱟᱜᱟᱣᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱥᱟᱶᱛᱮ ᱡᱟᱦᱟᱸ ᱪᱮ ᱵᱟᱭᱤᱠ ᱨᱮᱥᱤᱝ ᱠᱚᱦᱚᱸ ᱱᱟᱦᱟᱜ ᱦᱩᱭᱩᱜ ᱜᱮᱭᱟ ᱵᱷᱤᱛᱟᱹᱨ ᱨᱮ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱱᱚᱜᱼᱚᱭ ᱛᱚᱨᱟ ᱜᱟᱹᱰᱤ ᱢᱮᱱᱟᱜ ᱟᱠᱟᱫᱼᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱟ ᱜᱟᱹᱰᱤ ᱠᱚᱜᱮ ᱱᱟᱦᱟᱜ ᱠᱚ ᱞᱟᱜᱟᱭᱟ᱾ ᱱᱚᱜᱼᱚᱭ ᱠᱷᱟᱴᱨᱟ ᱠᱷᱟᱴᱨᱟ ᱜᱟᱹᱰᱤ ᱧᱮᱞᱚᱜ ᱠᱟᱱᱟ ᱛᱟᱵᱚᱱ, ᱱᱚᱣᱟ ᱠᱚᱜᱮ ᱱᱟᱦᱟᱜ ᱠᱚ ᱞᱟᱜᱟᱭᱟ᱾ ᱨᱮᱸ ᱨᱮᱸ ᱱᱚᱜᱼᱚ ᱱᱟ ᱜᱟᱹᱰᱤ ᱜᱮ ᱱᱟᱦᱟᱜ ᱥᱟᱰᱮᱭᱟ᱾ ᱱᱚᱜᱼᱚ ᱱᱟ ᱜᱟᱹᱰᱤ ᱧᱮᱧᱮᱞ ᱞᱟᱹᱜᱤᱫ ᱜᱟᱹᱰᱤ ᱥᱚᱠᱛᱚ ᱵᱚ ᱦᱤᱡᱩᱜᱼᱟ ᱫᱤᱥᱚᱢ ᱦᱚᱲ ᱠᱚ᱾ ᱠᱷᱟᱴᱨᱟ ᱠᱷᱟᱴᱨᱟ ᱜᱟᱹᱰᱤ, ᱵᱟᱝ ᱫᱚ ᱞᱟᱭᱤᱴ ᱢᱮᱱᱟᱜ ᱪᱮ ᱪᱮᱫ ᱢᱮᱱᱟᱜ, ᱵᱚᱦᱚᱜ ᱦᱚᱸ ᱵᱚᱦᱚᱜ ᱵᱟᱹᱪᱩᱜᱼᱟ᱾ ᱱᱚᱜᱼᱚ ᱱᱟ ᱜᱟᱹᱰᱤ ᱧᱮᱧᱮᱞ ᱜᱮ ᱱᱟᱦᱟᱜ ᱵᱚ ᱦᱤᱡᱩᱜᱼᱟ᱾ ᱟᱫᱚ ᱚᱱᱟ ᱠᱚᱫᱚ ᱵᱚ ᱱᱚᱡᱚᱨᱟ ᱪᱮ ᱱᱟᱦᱟᱜ ᱵᱟᱝᱟ, ᱡᱟᱦᱳ ᱤᱱᱡᱚᱭᱟᱵᱚ᱾ ᱞᱟᱜᱟᱭᱟᱭ ᱢᱟᱱᱮ ᱢᱤᱫᱴᱟᱝ ᱠᱟᱹᱴᱤᱡ ᱚᱱᱟ ᱵᱷᱮᱜᱟᱨ ᱫᱷᱟᱨᱟ ᱤᱱᱡᱚᱭ ᱥᱮ᱾ ᱟᱨ ᱱᱚᱜᱼᱚᱭ ᱱᱚᱣᱟ ᱨᱮᱦᱚᱸ ᱵᱚᱱ ᱧᱮᱞ ᱫᱟᱲᱮᱭᱟᱜ ᱠᱟᱱ ᱜᱮᱭᱟ, ᱚᱱᱮ ᱪᱮᱛᱟᱛ ᱦᱚᱸ ᱵᱟᱹᱪᱩᱜᱼᱟ, ᱞᱟᱭᱤᱴ ᱯᱷᱟᱭᱤᱴ ᱠᱚ ᱵᱟᱹᱱᱩᱜ, ᱪᱮᱫ ᱦᱚᱸ ᱵᱟᱹᱱᱩᱜᱼᱟ᱾ ᱱᱚᱣᱟ ᱚᱠᱟ, ᱱᱚᱣᱟ ᱟᱹᱰᱤ ᱵᱷᱮᱜᱟᱨ ᱜᱟᱹᱰᱤ ᱠᱟᱱᱟ ᱱᱚᱣᱟ᱾ ᱱᱚᱜᱼᱚ ᱱᱟ ᱜᱮ ᱱᱟᱦᱟᱜ ᱨᱮᱸ ᱨᱮᱸ ᱟᱛᱮ ᱱᱟᱦᱟᱜ ᱠᱚ ᱞᱟᱜᱟ ᱟᱹᱪᱩᱨᱟ᱾ ᱟᱨ ᱱᱚᱣᱟ ᱧᱮᱧᱮᱞ ᱵᱟᱠᱷᱨᱟ ᱜᱮ ᱱᱟᱦᱟᱜ ᱵᱚ ᱦᱤᱡᱩᱜᱼᱟ᱾ ᱱᱚᱜᱼᱚᱭ ᱟᱨ ᱡᱟᱦᱟᱸ ᱱᱚᱣᱟ ᱪᱟᱨ ᱪᱟᱠᱟ ᱜᱟᱹᱰᱤ ᱠᱚ ᱞᱟᱜᱟᱭᱟ, ᱱᱚᱣᱟ ᱫᱚ ᱠᱟᱹᱴᱤᱡ ᱱᱟᱦᱟᱜ ᱵᱮᱥ ᱫᱷᱟᱨᱟ ᱜᱮᱭᱟ᱾ ᱱᱚᱜᱼᱚᱭ ᱢᱮᱱᱟᱜ ᱟᱠᱟᱫ ᱜᱮᱭᱟ ᱡᱚᱛᱚ ᱞᱮᱠᱟᱱᱟᱜ ᱜᱮ, ᱠᱟᱹᱴᱤᱡ ᱧᱮᱞ ᱧᱚᱜ ᱢᱟ ᱦᱮᱸ ᱥᱮ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱ ᱜᱮᱭᱟ, ᱨᱮᱜᱮ ᱢᱮᱱᱟᱜ ᱟᱠᱟᱫ ᱠᱚᱣᱟ ᱱᱩᱠᱩ ᱜᱚᱢᱠᱮ ᱠᱚ᱾ और सर, कहाँ से आए हो? झारखंड से। झारखंड? हाँ, ᱡᱷᱟᱲᱠᱷᱚᱸᱰ ᱠᱷᱚᱱᱟᱜ ᱜᱮ ᱥᱮᱴᱮᱨ᱾ कौन सा जगह? रांची। ᱨᱟᱸᱪᱤ, ᱨᱟᱸᱪᱤ ᱠᱷᱚᱱ ᱜᱮ ᱱᱟᱦᱟᱜ ᱠᱚ ᱥᱮᱴᱮᱨ ᱟᱠᱟᱱᱟ ᱛᱟᱵᱚᱱ᱾ ᱞᱟᱹᱭ ᱠᱮᱜᱼᱟ ᱠᱚ ᱡᱟᱹᱥᱛᱤ ᱠᱷᱚᱱ ᱡᱟᱹᱥᱛᱤ ᱨᱟᱸᱪᱤ ᱥᱮ ᱡᱚᱛᱚ ᱜᱮ ᱱᱟᱦᱟᱜ ᱠᱚ ᱥᱮᱴᱮᱨ ᱟᱠᱟᱱᱟ, ᱵᱟᱹᱲᱛᱤ ᱠᱷᱚᱱ ᱵᱟᱹᱲᱛᱤ᱾ ᱟᱨ ᱱᱚᱜᱼᱚᱭ ᱱᱚᱝᱠᱟ ᱟᱹᱰᱤ ᱢᱮᱦᱱᱚᱛ, ᱡᱟᱦᱟᱸ ᱥᱮ ᱡᱟᱦᱟᱸ ᱱᱚᱣᱟ ᱢᱚᱡᱽ ᱠᱟᱠᱩᱣᱟ ᱵᱟᱠᱷᱨᱟ ᱫᱚ ᱱᱚᱜᱼᱚᱭ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱱᱚᱰᱮ ᱱᱟᱦᱟᱜ ᱠᱚ ᱴᱮᱥᱟ ᱟᱠᱟᱜᱼᱟ᱾ ᱟᱹᱰᱤ ᱢᱟᱱᱮ ᱵᱷᱮᱜᱟᱨ, ᱢᱟᱱᱮ ᱢᱮᱦᱱᱚᱛ ᱟᱹᱰᱤ ᱥᱚᱠᱛᱚ ᱢᱮᱱᱟᱜ ᱟᱠᱟᱫᱼᱟ ᱱᱚᱣᱟ ᱨᱮ᱾ ᱟᱨ ᱥᱟᱢᱟᱱ ᱠᱚᱢᱟ ᱱᱚᱜᱼᱚ ᱱᱚᱝᱠᱟ ᱟᱹᱰᱤ ᱜᱮ ᱱᱟᱦᱟᱜ ᱟᱹᱜᱩ ᱥᱮᱴᱮᱨ ᱟᱠᱟᱫᱼᱟ ᱵᱚᱱ, ᱧᱮᱞ ᱫᱟᱲᱮᱭᱟᱜ ᱠᱟᱱ ᱜᱮᱭᱟ ᱱᱚᱣᱟ ᱠᱚᱨᱮ᱾ ᱟᱨ ᱱᱚᱜᱼᱚ ᱱᱚᱜᱼᱚ ᱱᱚᱝᱠᱟ ᱵᱷᱤᱛᱤᱨ ᱫᱚ ᱱᱟᱦᱟᱜ ᱢᱮᱱᱟᱜ ᱟᱠᱟᱫ, ᱠᱟᱹᱴᱤᱡ ᱱᱟᱥᱮᱱᱟᱜ ᱡᱷᱚᱞᱚᱠ ᱧᱮᱞ ᱧᱚᱜ ᱢᱟ, ᱱᱤᱛᱚᱜ ᱵᱮᱱᱟᱣ ᱪᱟᱹᱞᱩ ᱟᱠᱟᱱᱟ ᱥᱮ᱾ ᱟᱨ ᱱᱚᱜᱼᱚ ᱱᱚᱝᱠᱟ ᱯᱩᱨᱟᱹ ᱱᱟᱜ ᱠᱚ ᱪᱷᱩᱴᱟᱹᱣ ᱟᱠᱟᱱᱟ ᱛᱟᱵᱚᱱ ᱜᱚᱢᱠᱮ ᱠᱚ, ᱧᱮᱞ ᱫᱟᱲᱮᱭᱟᱜ ᱠᱟᱱ ᱜᱮᱭᱟ ᱵᱚᱱ᱾ ᱯᱩᱨᱟᱹ ᱱᱚᱜᱼᱚ ᱱᱚᱝᱠᱟ ᱱᱟᱜ ᱢᱮᱱᱟᱜ ᱟᱠᱟᱫ ᱱᱮᱥ ᱫᱚ ᱵᱚᱨᱛᱚᱢᱟᱱ᱾ ᱱᱤᱛᱚᱜ ᱱᱟᱦᱟᱜ ᱵᱚᱱ ᱧᱮᱞᱮᱫᱼᱟ ᱛᱟᱵᱚᱱ ᱱᱚᱰᱮ ᱱᱟᱦᱟᱜ ᱡᱟᱦᱟᱸ ᱡᱟᱭᱜᱟ ᱨᱮ ᱱᱤᱛᱚᱜ ᱢᱮᱱᱟᱜ ᱟᱠᱟᱫ ᱵᱚᱱᱟ, ᱡᱟᱦᱟᱸ ᱪᱮ ᱱᱚᱰᱮ ᱫᱚ ᱱᱟᱦᱟᱜ ᱛᱟᱵᱚᱱ ᱡᱟᱦᱟᱸ ᱪᱮ ᱡᱚᱞᱯᱟᱹᱨᱤ ᱱᱟᱦᱟᱜ, ᱱᱚᱰᱮ ᱫᱚ ᱱᱟᱦᱟᱜ ᱡᱚᱞᱯᱟᱹᱨᱤ ᱱᱟᱦᱟᱜ ᱱᱚᱰᱮ ᱫᱚ ᱱᱟᱦᱟᱜ ᱠᱚ ᱛᱟᱦᱮᱱᱟ ᱛᱟᱵᱚᱱ᱾ ᱟᱨ ᱩᱱᱠᱩ ᱵᱟᱠᱷᱨᱟ ᱦᱚᱸ ᱴᱤᱠᱤᱴ ᱟᱛᱮᱫ ᱛᱟᱵᱚᱱ 100 ᱴᱟᱠᱟ ᱡᱟᱦᱟᱸ ᱪᱮ ᱱᱟᱦᱟᱜ ᱠᱤᱱ ᱞᱟᱹᱭ ᱠᱮᱜᱼᱟ ᱱᱟᱦᱟᱜ ᱠᱤᱱ ᱛᱟᱵᱚᱱ, ᱩᱱᱠᱤᱱ ᱟᱵᱚ ᱠᱩᱞᱤ ᱠᱮᱫ ᱠᱤᱱ ᱜᱮᱭᱟ, ᱦᱮᱸ ᱪᱮ᱾ ᱟᱨ ᱩᱱᱤ ᱱᱟᱦᱟᱜ ᱛᱟᱵᱚᱱ ᱱᱟᱥᱮᱱᱟᱜ ᱵᱷᱤᱰᱤᱭᱳ ᱱᱟᱦᱟᱜ ᱮ ᱮᱢ ᱧᱚᱜ ᱟᱠᱟᱫ ᱵᱚᱱᱟ, ᱛᱚ ᱚᱱᱟ ᱨᱮᱱᱟᱜ ᱠᱟᱹᱴᱤᱡ ᱡᱷᱟᱞᱟᱠ ᱱᱟᱦᱟᱜ ᱤᱧ ᱫᱮᱠᱷᱟᱣ ᱧᱚᱜ ᱟᱵᱚᱱ ᱠᱟᱱᱟ᱾ ᱛᱚ ᱱᱟᱦᱟᱜ ᱚᱠᱟ ᱞᱮᱠᱟ ᱱᱟᱦᱟᱜ ᱛᱟᱵᱚᱱ ᱚᱱᱟ ᱧᱮᱞᱚᱜᱚᱜ ᱠᱟᱱᱟ ᱟᱨ ᱵᱟᱝ ᱱᱟᱦᱟᱜ ᱪᱮᱫ ᱞᱮᱠᱟ ᱱᱟᱦᱟᱜ ᱡᱚᱞᱯᱟᱹᱨᱤ ᱱᱟᱦᱟᱜ ᱠᱚ ᱧᱮᱞᱚᱜ ᱠᱟᱱᱟ, ᱦᱮᱸ ᱥᱮ, ᱚᱱᱟ ᱠᱟᱹᱴᱤᱡ ᱱᱟᱦᱟᱜ ᱛᱟᱵᱚᱱ, ᱱᱚᱣᱟ ᱡᱚᱞᱯᱟᱹᱨᱤ ᱫᱚ ᱱᱟᱦᱟᱜ ᱯᱩᱭᱞᱩ ᱡᱮᱠᱷᱟ ᱯᱟᱞᱮᱱᱚᱜ ᱛᱟᱵᱚᱱ, ᱡᱟᱦᱟᱸ ᱪᱮ ᱱᱤᱭᱟᱹ ᱫᱷᱟᱣ ᱱᱚᱣᱟ ᱨᱟᱭᱨᱚᱝᱯᱩᱨ ᱨᱮᱫᱚ ᱱᱟᱦᱟᱜ, ᱢᱟᱱᱮ, ᱩᱱᱫᱤᱱ ᱠᱚᱢᱟ ᱱᱟᱦᱟᱜ ᱵᱟᱵᱚ ᱟᱸᱡᱚᱢ ᱵᱟᱲᱟ ᱟᱠᱟᱫᱼᱟ, ᱢᱟᱱᱮ, ᱯᱷᱟᱥᱴ ᱴᱟᱭᱤᱢ ᱱᱟᱦᱟᱜ ᱞᱟᱜᱟᱣ ᱠᱟᱱᱟ ᱵᱟᱝ ᱫᱚ ᱱᱚᱣᱟ ᱡᱚᱞᱯᱟᱹᱨᱤ ᱞᱮᱠᱟᱱᱟᱜ, ᱢᱟᱱᱮ, ᱧᱮᱞ ᱡᱚᱝ ᱞᱮᱠᱟᱱᱟᱜ ᱡᱤᱱᱤᱥ ᱫᱚ᱾ ᱟᱫᱚ ᱫᱮᱞᱟ, ᱚᱱᱟᱜᱮ ᱱᱤᱛᱚᱜ ᱫᱚ ᱱᱟᱥᱮᱱᱟᱜ ᱵᱚ ᱡᱷᱚᱞᱚᱠ ᱨᱮᱱᱟᱜ ᱠᱟᱹᱴᱤᱡ ᱵᱚ ᱧᱮᱞ ᱧᱚᱜᱟ᱾ ᱟᱨ ᱱᱚᱜᱼᱚᱭ ᱛᱚᱨᱟ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱥᱮ ᱱᱚᱣᱟ ᱠᱷᱮᱞᱳᱱᱟ ᱵᱟᱠᱷᱨᱟ ᱛᱮ ᱱᱚᱣᱟ ᱠᱚᱨᱮ ᱱᱟᱦᱟᱜ ᱠᱚ ᱫᱚᱦᱚ ᱟᱠᱟᱜᱼᱟ᱾ ᱟᱭᱢᱟ ᱞᱮᱠᱟᱱ ᱥᱟᱢᱟᱱ ᱠᱚᱜᱮ ᱢᱮᱱᱟᱜ ᱟᱠᱟᱫᱼᱟ ᱱᱚᱣᱟ ᱠᱚᱨᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱱᱚᱜᱼᱚ ᱱᱚᱣᱟ ᱡᱟᱦᱟᱸ ᱥᱮ ᱜᱤᱫᱽᱨᱟᱹ ᱫᱮᱡᱚᱜ ᱵᱟᱠᱷᱨᱟ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱱᱟᱯᱟᱭ ᱧᱮᱞᱚᱜ ᱠᱟᱱᱟ᱾ ᱱᱚᱜᱼᱚ ᱱᱚᱝᱠᱟ ᱯᱩᱨᱟᱹ ᱱᱟᱦᱟᱜ ᱠᱚ ᱪᱷᱩᱴᱟᱹᱣ ᱟᱠᱟᱱᱟ᱾ ᱱᱚᱣᱟ ᱠᱚᱨᱮ ᱠᱚᱲᱟ ᱠᱚ ᱢᱮᱱᱟᱜ ᱟᱠᱟᱫ ᱠᱚᱣᱟ᱾ ᱱᱚᱜᱼᱚ ᱱᱚᱣᱟ ᱢᱟᱨᱟᱝ ᱢᱟᱨᱟᱝ ᱜᱟᱹᱰᱤ ᱠᱚᱛᱮ ᱱᱟᱦᱟᱜ ᱠᱚ ᱟᱹᱜᱩ ᱠᱟᱜᱼᱟ ᱥᱟᱢᱟᱱ ᱠᱚᱫᱚ᱾ ᱧᱮᱞ ᱫᱟᱲᱮᱭᱟᱜ ᱠᱟᱱ ᱜᱮᱭᱟ ᱱᱟᱦᱟᱜ ᱵᱚ᱾ ᱚᱱᱟ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱥᱮ ᱢᱟᱨᱟᱝ ᱢᱟᱨᱟᱝ ᱡᱟᱦᱟᱸ ᱥᱮ ᱚᱲᱟᱜ ᱨᱩᱢ ᱠᱚ ᱱᱟᱦᱟᱜ ᱠᱚ ᱵᱮᱱᱟᱣ ᱟᱠᱟᱜᱼᱟ᱾ ᱟᱨ ᱱᱚᱜᱼᱚ ᱱᱚᱝᱠᱟ ᱯᱩᱨᱟᱹ ᱠᱟᱹᱢᱤ ᱠᱚᱨᱮ ᱜᱮ ᱱᱟᱦᱟᱜ ᱢᱮᱱᱟᱜ ᱟᱠᱟᱫ ᱠᱚᱣᱟ᱾ ᱟᱨ ᱱᱚᱰᱮ ᱫᱚ ᱱᱟᱦᱟᱜ ᱛᱟᱵᱚᱱ ᱡᱟᱦᱟᱸ ᱥᱮ ᱜᱤᱫᱽᱨᱟᱹ ᱵᱟᱠᱷᱨᱟ ᱮᱱᱴᱟᱨᱴᱮᱱᱢᱮᱱᱴ ᱛᱟᱵᱚᱱ ᱱᱚᱰᱮ ᱴᱨᱮᱱ ᱜᱟᱹᱰᱤ ᱱᱟᱦᱟᱜ ᱞᱟᱜᱟᱣᱼᱟ᱾ ᱱᱚᱝᱠᱟ ᱯᱩᱨᱟᱹ ᱠᱟᱹᱢᱤ ᱠᱚᱨᱮ ᱜᱮ ᱱᱩᱠᱩ ᱢᱮᱱᱟᱜ ᱟᱠᱟᱫ ᱠᱚᱣᱟ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱡᱟᱦᱟᱸ ᱥᱮ ᱨᱟᱭᱨᱚᱝᱯᱩᱨ ᱢᱤᱱᱟ ᱵᱟᱡᱟᱨ ᱟᱨ ᱵᱟᱝ ᱱᱟᱦᱟᱜ ᱛᱟᱵᱚᱱ ᱡᱟᱦᱟᱸ ᱛᱤᱱᱟᱹᱜ ᱜᱮ ᱱᱟᱦᱟᱜ ᱫᱚᱠᱟᱱ ᱵᱟᱡᱟᱨ ᱠᱚ ᱦᱤᱡᱩᱜ ᱠᱟᱱᱟ, ᱱᱚᱜᱼᱚᱭ ᱱᱚᱝᱠᱟ ᱟᱹᱰᱤ ᱥᱚᱠᱛᱚ ᱜᱮ ᱱᱟᱦᱟᱜ ᱛᱟᱵᱚᱱ ᱞᱟᱜᱟᱜ ᱠᱟᱱᱟ᱾ ᱡᱟᱦᱟᱸ ᱥᱮ ᱱᱚᱛᱮ ᱨᱮ ᱰᱷᱚᱸᱜᱟ ᱦᱩᱭᱮᱱ ᱟᱨ ᱵᱟᱝ ᱱᱟᱦᱟᱜ ᱦᱟᱱᱛᱮ ᱨᱮ ᱦᱟᱱᱮ ᱢᱚᱴᱠᱟ ᱠᱚᱣᱟ ᱦᱩᱭᱮᱱ ᱟᱨ ᱵᱟᱝ ᱦᱟᱱᱮ ᱡᱷᱩᱞᱟ ᱦᱩᱭᱮᱱ ᱟᱨ ᱵᱟᱝ ᱱᱟᱦᱟᱜ ᱫᱚᱠᱟᱱ ᱵᱟᱡᱟᱨ ᱠᱚᱦᱚᱸ ᱢᱟᱱᱮ ᱛᱚ ᱠᱟᱹᱡ ᱠᱟᱹᱡ ᱛᱮ ᱱᱟᱦᱟᱜ ᱯᱩᱨᱟᱹ ᱱᱟᱦᱟᱜ ᱠᱚ ᱵᱟᱹᱭᱥᱟᱹᱣᱮᱫᱼᱟ᱾ ᱚᱱᱟ ᱠᱚᱨᱮ ᱫᱚ ᱱᱟᱦᱟᱜ ᱟᱹᱜᱩ ᱫᱚᱠᱚ ᱟᱹᱜᱩ ᱥᱮᱴᱮᱨ ᱟᱠᱟᱫᱼᱟ, ᱛᱚ ᱟᱹᱣᱨᱤ ᱥᱮᱴᱮᱨ ᱩᱛᱟᱹᱨᱚᱜᱼᱟ ᱥᱮ, ᱚᱱᱟ ᱠᱷᱟᱹᱛᱤᱨ ᱱᱟᱦᱟᱜ ᱛᱟᱵᱚᱱ ᱱᱚᱝᱠᱟ ᱜᱮ ᱱᱟᱦᱟᱜ ᱢᱮᱱᱟᱜ ᱟᱠᱟᱫᱼᱟ᱾ ᱟᱨ ᱱᱚᱜᱼᱚ ᱱᱚᱣᱟ ᱥᱟᱭᱤᱰ ᱠᱚᱫᱚ ᱱᱟᱦᱟᱜ ᱱᱚᱛᱮ ᱫᱚ ᱱᱟᱦᱟᱜ ᱯᱩᱨᱟᱹ ᱢᱟᱱᱮ ᱠᱚ ᱚᱲᱟᱜ ᱠᱚᱫᱚ ᱱᱟᱦᱟᱜ ᱠᱚ ᱵᱮᱱᱟᱣ ᱩᱛᱟᱹᱨ ᱟᱠᱟᱫᱼᱟ, ᱠᱚᱢᱯᱞᱤᱴ ᱞᱮᱠᱟ ᱦᱚᱸ ᱠᱚᱢᱯᱞᱤᱴ ᱟᱠᱟᱫᱼᱟ᱾ ᱟᱫᱚ ᱱᱚᱜᱼᱚ ᱱᱚᱝᱠᱟ ᱛᱟᱦᱮᱱ ᱠᱟᱱᱟ, ᱡᱟᱦᱟᱸ ᱪᱮ ᱥᱟᱱᱟᱢ ᱫᱤᱥᱚᱢ ᱦᱚᱲ ᱠᱚ ᱡᱟᱦᱟᱸ ᱛᱤᱱᱟᱹᱜ ᱜᱮ ᱱᱟᱦᱟᱜ ᱯᱮ ᱧᱮᱞᱮᱫᱼᱟ, ᱡᱟᱦᱟᱸᱭ ᱠᱚ ᱱᱟᱦᱟᱜ ᱛᱟᱵᱚᱱ ᱚᱠᱟ ᱠᱚᱨᱮ ᱪᱮᱫ ᱤᱱᱡᱚᱭ ᱥᱟᱱᱟᱭᱮᱫ ᱯᱮᱭᱟ ᱟᱨ ᱵᱟᱝ ᱱᱟᱦᱟᱜ ᱡᱟᱦᱟᱱᱟᱜ ᱜᱮ ᱱᱟᱦᱟᱜ ᱠᱤᱨᱤᱧ ᱥᱟᱱᱟ ᱯᱮᱭᱟ, ᱮᱱᱠᱷᱟᱱ ᱫᱚ ᱱᱤᱦᱟᱹᱛᱤ ᱥᱮᱴᱮᱨᱚᱜ ᱢᱟ᱾ ᱟᱨᱦᱚᱸ ᱚᱱᱠᱟ ᱜᱮ ᱱᱟᱦᱟᱜ ᱛᱟᱵᱚᱱ ᱠᱤᱪᱷᱩ ᱫᱤᱱ ᱯᱚᱨᱮ ᱱᱟᱦᱟᱜ ᱵᱷᱤᱰᱤᱭᱳ ᱱᱟᱦᱟᱜ ᱵᱚ ᱟᱹᱜᱩᱭᱟ ᱡᱮ ᱠᱚᱢᱯᱞᱤᱴ ᱠᱟᱛᱮ ᱱᱟᱦᱟᱜ ᱟᱨ ᱪᱮᱫ ᱪᱮᱫ ᱠᱚ ᱱᱟᱦᱟᱜ ᱥᱟᱢᱟᱱ ᱠᱚ ᱱᱟᱦᱟᱜ ᱠᱚ ᱟᱹᱜᱩ ᱥᱮᱴᱮᱨᱮᱜᱼᱟ ᱛᱟᱵᱚᱱ, ᱦᱮᱸ ᱥᱮ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱞᱮᱱᱟ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱚ ᱱᱟᱦᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮ ᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱠᱷᱚᱱ ᱵᱤᱫᱟᱹᱭ ᱵᱚ ᱤᱫᱤᱭᱮᱜᱼᱟ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱢᱟ ᱡᱚᱦᱟᱨ᱾